ᱥᱳ ᱜᱟᱛᱮ ᱠᱚ, ᱟᱹᱰᱤ ᱦᱚᱲ ᱜᱮ ᱰᱤᱥᱠᱞᱮᱢᱟᱨ ᱪᱮᱫ ᱞᱮᱠᱟ ᱠᱟᱛᱮ ᱮᱢᱟ ᱠᱚ ᱩᱱᱟᱹᱜ ᱫᱚ ᱵᱟᱠᱚ ᱵᱟᱲᱟᱭᱟ ᱠᱚ᱾ ᱛᱚᱵᱮ ᱤᱧ ᱟᱯᱮᱧ ᱞᱟᱹᱭ ᱟᱯᱮ ᱠᱟᱱᱟ, ᱰᱤᱥᱠᱞᱮᱢᱟᱨ ᱮᱢ ᱫᱚ ᱟᱯᱮ ᱢᱚᱱᱮᱨ ᱢᱚᱛᱚ ᱠᱟᱛᱮ ᱚᱞ ᱠᱟᱛᱮ ᱦᱚᱸ ᱠᱚᱨᱟᱣ ᱫᱟᱲᱮᱭᱟᱜᱼᱟ ᱯᱮ, ᱟᱨ ᱵᱟᱝᱠᱷᱟᱱ ᱨᱮᱦᱚᱸ ᱤᱭᱩᱴᱩᱵᱽ ᱨᱮ ᱟᱹᱰᱤ ᱜᱟᱱ ᱪᱮᱫ ᱞᱮᱠᱟ ᱠᱟᱛᱮ ᱰᱤᱥᱠᱞᱮᱢᱟᱨ ᱮᱢ ᱦᱩᱭᱩᱜᱼᱟ, ᱪᱮᱫ ᱞᱮᱠᱟ ᱠᱟᱛᱮ ᱰᱤᱥᱠᱞᱮᱢᱟᱨ ᱠᱚ ᱮᱢᱟ ᱠᱚ, ᱪᱮᱫ ᱠᱷᱟᱹᱛᱤᱨ ᱛᱮ ᱰᱤᱥᱠᱞᱮᱢᱟᱨ ᱵᱚ ᱮᱢᱟ, ᱚᱱᱟ ᱤᱫᱤ ᱠᱟᱛᱮ ᱟᱹᱰᱤ ᱟᱭᱢᱟ ᱵᱷᱤᱰᱤᱭᱳ ᱢᱮᱱᱟᱜᱼᱟ᱾ ᱟᱯᱮ ᱡᱟᱦᱟᱸ ᱵᱷᱤᱰᱤᱭᱳ ᱜᱮ ᱥᱟᱨᱪ ᱠᱟᱛᱮ ᱧᱮᱞ ᱫᱟᱲᱮᱭᱟᱜᱼᱟ ᱯᱮ᱾ ᱟᱨ ᱡᱟᱦᱟᱸᱭ ᱠᱚ ᱰᱤᱥᱠᱞᱮᱢᱟᱨ ᱮᱢ ᱵᱟᱲᱟᱭᱟᱯᱮ ᱟᱹᱰᱤ ᱵᱷᱟᱜᱮ, ᱡᱟᱦᱟᱸᱭ ᱠᱚ ᱵᱟᱯᱮ ᱵᱟᱲᱟᱭᱟᱯᱮ ᱤᱧᱟᱹᱜ ᱵᱷᱤᱰᱤᱭᱳ ᱰᱤᱥᱠᱨᱤᱯᱥᱚᱱ ᱵᱚᱠᱥ ᱨᱮ ᱰᱤᱥᱠᱞᱮᱢᱟᱨ ᱦᱚᱸ ᱮᱢ ᱠᱟᱜ ᱠᱟᱱᱟ, ᱟᱯᱮ ᱱᱚᱰᱮ ᱠᱷᱚᱱᱟᱜ ᱠᱚᱯᱤ ᱠᱟᱛᱮ ᱟᱯᱮᱭᱟᱜ ᱵᱷᱤᱰᱤᱭᱳ ᱨᱮ ᱯᱮᱥᱴ ᱟᱯᱮ᱾ ᱟᱨ ᱚᱱᱟ ᱪᱮᱫᱟᱜ ᱯᱮᱥᱴ ᱟᱯᱮ ᱤᱧ ᱞᱟᱹᱭ ᱟᱯᱮ ᱠᱟᱱᱟ, ᱥᱟᱵ ᱢᱮ ᱱᱤᱛᱚᱜ ᱤᱧ ᱡᱟᱦᱟᱸ ᱵᱷᱤᱰᱤᱭᱳ ᱤᱧ ᱦᱟᱛᱟᱣ ᱮᱫᱟ, ᱱᱚᱰᱮ ᱠᱟᱹᱴᱤᱡ ᱠᱟᱹᱴᱤᱡ ᱦᱟᱹᱱᱤ ᱱᱟᱹᱭᱟᱜ ᱯᱷᱩᱴᱮᱡᱽ ᱢᱮᱱᱟᱜᱼᱟ, ᱦᱟᱹᱱᱤᱭᱟᱜ ᱵᱷᱤᱰᱤᱭᱳ ᱠᱞᱤᱯ ᱢᱮᱱᱟᱜᱼᱟ, ᱛᱚ ᱚᱱᱟ ᱦᱟᱛᱟᱣ ᱠᱷᱟᱹᱛᱤᱨ ᱛᱮ ᱤᱧ ᱪᱤᱠᱟᱹ ᱠᱮᱫᱟᱹᱧ, ᱚᱱᱟ ᱵᱷᱤᱰᱤᱭᱳ ᱰᱤᱥᱠᱨᱤᱯᱥᱚᱱ ᱵᱚᱠᱥ ᱨᱮ ᱰᱤᱥᱠᱞᱮᱢᱟᱨ ᱴᱟᱜ ᱞᱟᱜᱟᱣ ᱠᱮᱫᱟᱹᱧ, ᱛᱟᱦᱚᱞᱮ ᱠᱟᱹᱴᱤᱡ ᱥᱮᱯᱴᱤᱜᱼᱟ᱾ ᱯᱩᱨᱟᱹᱯᱩᱨᱤ ᱵᱷᱟᱵᱮ 100% ᱫᱚ ᱵᱟᱝ ᱥᱮᱯᱴᱤ ᱜᱮᱭᱟ, ᱛᱚᱵᱮ ᱠᱟᱹᱴᱤᱡ ᱥᱮᱯᱴᱤ ᱜᱮ ᱛᱟᱦᱮᱱᱟ ᱡᱮ ᱤᱧ ᱦᱟᱹᱱᱤᱭᱟᱜ ᱵᱷᱤᱰᱤᱭᱳ ᱠᱚᱯᱤ ᱠᱟᱛᱮ ᱚᱱᱟ ᱟᱨ ᱠᱨᱮᱰᱤᱴ ᱦᱚᱸᱧ ᱮᱢ ᱫᱚᱦᱚ ᱠᱟᱜ ᱠᱟᱱᱟ ᱟᱨ ᱰᱤᱥᱠᱞᱮᱢᱟᱨ ᱦᱚᱸ ᱮᱢ ᱫᱚᱦᱚ ᱠᱟᱜ ᱠᱟᱱᱟ᱾ ᱮᱢ ᱞᱮᱠᱷᱟᱱ ᱪᱤᱠᱟᱹᱜ ᱛᱟᱢᱟ, ᱟᱢᱟᱜ ᱪᱮᱱᱮᱞ ᱜᱮ ᱵᱷᱟᱹᱜᱤ ᱨᱮ ᱛᱟᱦᱮᱱ ᱛᱟᱢᱟ᱾ ᱚᱱᱠᱟ ᱡᱷᱚᱛᱚ ᱦᱚᱲ ᱜᱮ ᱞᱟᱹᱭ ᱫᱟᱠᱚ ᱟᱨ ᱤᱧ ᱦᱚᱸᱧ ᱞᱟᱹᱭ ᱫᱟ, ᱛᱚᱵᱮ ᱱᱚᱝᱠᱟ ᱫᱚ ᱟᱹᱣᱨᱤ ᱦᱩᱭᱩᱜᱼᱟ ᱛᱤᱥ ᱦᱚᱸ᱾ ᱛᱚᱵᱮ ᱱᱚᱣᱟ ᱰᱤᱥᱠᱞᱮᱢᱟᱨ ᱮᱢ ᱫᱚ ᱵᱷᱟᱹᱜᱤ ᱜᱮᱭᱟ᱾ ᱛᱚᱵᱮ ᱤᱭᱩᱴᱩᱵᱟᱜ ᱡᱟᱦᱟᱸ ᱨᱩᱞᱥ ᱢᱮᱱᱟᱜᱼᱟ, ᱟᱢ ᱨᱩᱞᱥ ᱚᱱᱩᱡᱟᱭᱤ ᱡᱩᱫᱤ ᱠᱟᱹᱢᱤ ᱠᱷᱟᱱᱮᱢ ᱛᱟᱦᱚᱞᱮ ᱮᱢᱟᱢ,